ᱯᱩᱨᱟᱹ᱾ ᱪᱮᱫ, ᱠᱚᱢᱮᱰᱤ? ᱦᱮᱸ? ᱠᱚᱢᱮᱰᱤ? ᱰᱟᱱᱥ᱾ ᱰᱟᱱᱥ᱾ ᱤᱧ ᱟᱹᱜᱩ ᱟᱠᱟᱫ᱾ ᱛᱚ, ᱟᱢᱟᱜ ᱠᱟᱱᱟ? ᱥᱮᱨᱤᱭᱟᱥ ᱥᱮ ᱴᱷᱚᱠ? ᱦᱮᱸ ᱭᱟ᱾ ᱵᱟᱠᱷᱟᱡ ᱦᱚᱲᱟᱜ ᱢᱮᱱᱟ ᱤᱧᱟᱹᱜ ᱠᱟᱱᱟ, ᱵᱟᱠᱷᱟᱡ ᱫᱚ ᱠᱟᱱᱟ᱾ ᱜᱤᱰᱤ ᱠᱟᱱᱛᱮ ᱡᱟ ᱵᱷᱩᱜᱟᱹᱜ ᱧᱮᱞ ᱵᱟᱢ ᱵᱩᱡᱷᱟᱹᱜ ᱠᱟᱱᱟ, ᱵᱷᱤᱰᱤᱭᱳ ᱨᱮ ᱧᱮᱞ᱾ ᱡᱚᱦᱟᱨ ᱜᱮ, ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱟᱣᱟ ᱵᱚᱪᱷᱚᱨ ᱨᱮᱱᱟᱜ ᱛᱮᱦᱮᱧ ᱫᱚ ᱫᱚᱥᱟᱨ ᱫᱤᱱ ᱠᱟᱱᱟ᱾ ᱟᱹᱞᱩ, ᱵᱟᱦᱟ ᱠᱚᱯᱤ ᱟᱨ ᱚᱱᱟ ᱡᱤᱞ᱾ ᱫᱟᱠᱟ ᱠᱚ ᱡᱚᱢ ᱵᱟᱲᱟᱭ ᱛᱮ ᱫᱚ ᱵᱟᱹᱭᱦᱟᱹᱲ ᱥᱮᱫ ᱤᱧ ᱦᱮᱡ ᱠᱟᱱᱟ᱾ ᱱᱤᱛᱚᱜ ᱧᱮᱞ ᱯᱮ ᱛᱤᱱᱟᱹᱜ ᱠᱟᱡᱟᱠ ᱮ ᱫᱩᱸᱫᱩ ᱠᱟᱫᱟ, ᱟᱭᱢᱟ ᱜᱟᱱ ᱵᱟᱡᱟᱣ ᱠᱟᱱᱟ, ᱟᱹᱰᱤ ᱰᱷᱮᱨ, 11ᱴᱟ ᱜᱟᱱ᱾ ᱨᱮᱭᱟᱲ ᱫᱚ ᱤᱱᱟᱹᱜ ᱫᱚ ᱵᱟᱝ ᱟᱹᱭᱠᱟᱹᱜ ᱠᱟᱱᱟ, ᱦᱚᱭᱮᱫ ᱠᱟᱱᱛᱮ ᱟᱹᱰᱤ ᱠᱟᱡᱟᱠ ᱨᱮᱭᱟᱲ ᱟᱹᱭᱠᱟᱹᱜ ᱠᱟᱱᱟ᱾ ᱟᱨ ᱡᱚᱱᱰᱨᱟ ᱠᱚ ᱱᱤᱛᱚᱜ ᱱᱤᱭᱟᱹ ᱠᱚ ᱞᱟᱹᱴᱩᱭᱮᱱᱟ᱾ ᱱᱚᱜᱼᱚᱭ ᱧᱮᱞ᱾ ᱟᱞᱮ ᱥᱮᱫ ᱫᱚ ᱥᱮᱛᱟᱜ ᱞᱮᱱᱠᱷᱟᱱ ᱜᱮ ᱵᱟᱹᱭᱦᱟᱹᱲ ᱥᱮ ᱠᱷᱟᱹᱞᱤ ᱵᱟᱹᱭᱦᱟᱹᱲ ᱠᱚ ᱦᱤᱡᱩᱜᱚᱜᱼᱟ ᱡᱟᱹᱥᱛᱤ᱾ ᱪᱮᱫᱟᱜ ᱡᱮ ᱟᱞᱮ ᱥᱮᱫ ᱫᱚ ᱡᱟᱦᱟᱱᱟᱜ ᱫᱟᱬᱟᱱ ᱞᱮᱠᱟᱱ ᱡᱟᱭᱜᱟ ᱦᱚᱸ ᱵᱟᱹᱱᱩᱜᱼᱟ ᱟᱞᱮ ᱥᱮᱫ ᱫᱚ ᱡᱟᱹᱥᱛᱤ, ᱠᱷᱟᱹᱞᱤ ᱵᱟᱹᱭᱦᱟᱹᱲ ᱜᱮ ᱢᱮᱱᱟᱜᱼᱟ᱾ ᱥᱮᱫ ᱫᱚ ᱡᱟᱹᱥᱛᱤ ᱪᱟᱥ ᱟᱵᱟᱫ ᱛᱮᱠᱚ, ᱚᱱᱟᱛᱮ ᱥᱮᱛᱟᱜ ᱞᱮᱱᱠᱷᱟᱱ ᱜᱮ ᱵᱟᱹᱭᱦᱟᱹᱲ ᱥᱮᱫ ᱠᱚ ᱦᱤᱡᱩᱜᱚᱜᱼᱟ᱾ ᱥᱟᱨᱟ ᱵᱚᱪᱷᱚᱨ ᱪᱟᱥ ᱦᱩᱭᱩᱜᱼᱟ ᱛᱚ ᱟᱞᱮ ᱥᱮᱫ ᱫᱚ, ᱢᱟᱱᱮ ᱵᱟᱹᱲᱛᱤ ᱜᱮ ᱵᱟᱝ ᱛᱟᱦᱮᱱᱟ ᱟᱞᱮ ᱥᱮᱫ ᱫᱚ᱾ ᱢᱟᱱᱮ ᱯᱷᱟᱸᱠᱟ ᱢᱤᱫᱴᱮᱡ ᱯᱷᱚᱥᱚᱞ ᱨᱟᱠᱟᱵᱟ, ᱚᱱᱟ ᱯᱚᱨ ᱟᱨ ᱢᱤᱫᱴᱮᱡ ᱯᱷᱚᱥᱚᱞ ᱠᱚ ᱞᱟᱜᱟᱣᱟ, ᱚᱱᱠᱟ ᱜᱮᱠᱚ ᱟᱵᱟᱫᱟ᱾ ᱢᱟᱱᱮ ᱵᱟᱹᱲᱛᱤ ᱜᱮ ᱵᱟᱝ ᱛᱟᱦᱮᱱᱟ ᱟᱞᱮ ᱥᱮᱫ ᱫᱚ ᱡᱟᱹᱥᱛᱤ ᱠᱷᱮᱛ᱾ ᱜᱩᱰ ᱢᱚᱨᱱᱤᱝ ᱜᱟᱭᱥ, ᱛᱮᱦᱮᱧ ᱫᱚ ᱫᱚᱥᱟᱨ ᱫᱤᱱ ᱠᱟᱱᱟ᱾ ᱛᱮᱦᱮᱧ ᱫᱚ ᱥᱮᱛᱟᱜ ᱨᱮ ᱫᱟᱠᱟ ᱡᱚᱢ ᱵᱟᱲᱟ ᱠᱟᱛᱮᱫ ᱢᱤᱫ ᱦᱚᱲᱤᱧ ᱠᱟᱹᱯᱪᱤ ᱜᱮᱭᱟ ᱵᱚᱞᱮ᱾ ᱢᱤᱫ ᱦᱚᱲ ᱠᱟᱹᱯᱪᱤ ᱞᱟᱹᱜᱤᱫ ᱦᱚᱦᱚ ᱠᱟᱫᱤᱧᱟ ᱵᱚᱞᱮ, ᱟᱫᱚ ᱚᱱᱟ ᱞᱟᱹᱜᱤᱫ ᱪᱟᱞᱟᱜ ᱠᱟᱹᱱᱟᱹᱧ ᱠᱟᱹᱯᱪᱤᱭᱟ᱾ ᱤᱧ ᱠᱟᱹᱯᱪᱤ᱾ ᱱᱟᱣᱟ ᱚᱲᱟᱜ ᱯᱮ ᱠᱤᱨᱤᱧ ᱠᱮᱫᱟ ᱥᱮ? ᱯᱚᱭᱥᱟ ᱮᱢ ᱛᱚᱵᱮ ᱠᱤᱨᱤᱧ ᱠᱷᱟᱡ ᱫᱚ᱾ ᱚᱠᱚᱭᱟᱜ ᱠᱟᱱᱟ? ᱵᱷᱟᱲᱟ ᱟᱹᱜᱩ ᱠᱮᱫ ᱟᱹᱧ᱾ ᱚᱠᱚᱭᱟᱜ? ᱢᱟᱢᱩᱱ ᱛᱟᱠᱚ᱾ ᱦᱚᱸ᱾ ᱥᱮᱢ ᱠᱟᱹᱯᱪᱤᱜ ᱠᱟᱱᱟ, ᱠᱟᱹᱯᱪᱤᱜ ᱠᱟᱱᱟ᱾ ᱦᱳᱭ ᱜᱮ ᱟᱹᱭᱠᱟᱹᱜ ᱠᱟᱱᱟ, ᱱᱩᱭ ᱫᱚ ᱦᱟᱱᱟ ᱱᱟᱰᱮ ᱛᱮᱞᱟ᱾ ᱪᱮᱫ ᱞᱮᱠᱟ? ᱤᱧ ᱢᱩᱱᱰᱨᱟᱹ ᱠᱮ ᱢᱩᱱᱰᱨᱟᱹᱧ ᱢᱮᱱᱟ᱾ ᱵᱷᱤᱰᱤᱭᱳ ᱞᱮ ᱵᱮᱱᱟᱣ ᱠᱮᱫ ᱫᱚ᱾ ᱪᱮᱫ? ᱚᱱᱟ ᱥᱟᱭᱤᱰ ᱯᱩᱨᱟᱹ᱾ ᱪᱮᱫ, ᱠᱚᱢᱮᱰᱤ? ᱦᱮᱸ? ᱠᱚᱢᱮᱰᱤ? ᱰᱟᱱᱥ᱾ ᱰᱟᱱᱥ᱾ Dance video. ᱛᱤᱨᱮ ᱵᱮᱱᱟᱣ ᱠᱮᱫ? ᱦᱟᱱᱮ ᱦᱟᱱᱛᱮ ᱚᱱᱮ ᱢᱤᱫᱴᱮᱡ ᱤᱭᱟᱹ ᱠᱚ, ᱤᱭᱟᱹ ᱠᱟᱛᱮ ᱮᱢᱚᱱ ᱟᱹᱰᱤ ᱡᱷᱟᱠᱟᱥ ᱧᱮᱞᱚᱜ ᱠᱟᱱᱟ, ᱚᱱᱟ ᱫᱷᱩᱱᱤᱭᱟᱹ᱾ ᱮᱢᱚᱱ ᱢᱤᱫ ᱞᱮᱵᱮᱞ ᱧᱮᱞᱚᱜ ᱠᱟᱱᱟ᱾ ᱤᱱᱠᱟ ᱵᱞᱚᱜ ᱵᱷᱤᱰᱤᱭᱳ ᱠᱚ ᱵᱮᱱᱟᱣᱟ᱾ ᱱᱚᱰᱮᱢ ᱫᱚᱦᱚ ᱠᱟᱜᱼᱟ᱾ ᱵᱟᱝ ᱠᱩᱴᱩᱢ ᱵᱟᱲᱟ ᱠᱤᱥᱟᱹ ᱢᱮ ᱤᱱᱠᱟ᱾ ᱱᱚᱝᱠᱟ ᱥᱮᱢ ᱩᱪᱟᱹᱲᱟ ᱱᱤᱥᱮ᱾ ᱤᱱᱠᱟ᱾ ᱚᱠᱚᱭᱴᱟᱜ ᱯᱷᱳᱱ ᱫᱟᱭ ᱟᱨ? ᱛᱮ ᱧᱮᱞ᱾ ᱦᱳᱭ, ᱴᱷᱤᱠ ᱜᱮᱭᱟ, ᱱᱤᱭᱟᱹ ᱤᱱᱠᱟ ᱧᱚᱜ ᱜᱮ ᱧᱮᱞᱚᱜ ᱠᱟᱱᱟ᱾ ᱚᱠᱚᱭ ᱢᱮᱥᱤᱱ ᱫᱚ? ᱟᱞᱚᱢ ᱦᱟᱛᱟᱣᱟ, ᱟᱞᱟᱝ ᱜᱩᱡᱤᱭᱟ ᱱᱩᱭ ᱫᱚ ᱦᱟᱸᱜ᱾ ᱵᱟᱹᱧ ᱦᱟᱛᱟᱣ ᱠᱟᱫᱟ᱾ ᱦᱚᱲᱟᱜ ᱢᱮᱥᱤᱱ ᱠᱟᱱᱟ, ᱤᱧ ᱵᱟᱹᱧ ᱡᱚᱢᱟ᱾ ᱢᱟᱭᱟ ᱩᱥᱟᱹᱨᱟ᱾ ᱤᱧ ᱦᱚᱧ ᱠᱟᱹᱯᱪᱤᱜ ᱫᱚ᱾ ᱪᱮᱫ ᱫᱟᱢ? ᱟᱞᱚᱢ ᱜᱮᱫ ᱵᱚᱞᱚᱭᱟ, ᱵᱩᱡᱷᱟᱹᱣ? ᱦᱳᱭ, ᱚᱱᱠᱟ ᱜᱮ ᱨᱟᱠᱟᱵ ᱢᱮ, ᱦᱳᱭ, ᱦᱟᱞᱠᱟ ᱦᱟᱞᱠᱟ᱾ ᱦᱳᱭ, ᱦᱳᱭ, ᱦᱳᱭ ᱛᱚ, ᱛᱮᱢ ᱫᱟᱲᱮᱭᱟᱜ ᱠᱟᱱᱟ ᱪᱚ, ᱦᱳᱭ ᱛᱚ᱾ ᱟᱞᱮᱭᱟᱜ ᱥᱤᱞᱚᱱ ᱱᱚᱰᱮ ᱢᱟᱫ ᱡᱷᱟᱲ ᱞᱟᱛᱟᱨ ᱨᱮ᱾ ᱮᱭ ᱛᱚ ᱠᱚᱲᱟ ᱯᱷᱳᱱ ᱟᱢ ᱠᱟᱱᱟᱭ᱾ ᱦᱮᱞᱳ᱾ ᱱᱩᱭ ᱛᱟᱞᱮ ᱢᱤᱥᱴᱟᱨ ᱱᱟᱹᱯᱤᱛ᱾ ᱟᱨ ᱢᱩᱨᱢᱩ, ᱵᱚᱠᱟ ᱪᱳᱫᱟ᱾ ᱱᱟᱹᱯᱤᱛ ᱦᱮᱢᱵᱨᱚᱢ᱾ ᱱᱟᱹᱯᱤᱛ ᱵᱚᱠᱟ ᱪᱳᱫᱟ᱾ ᱴᱷᱤᱠᱚᱜ ᱯᱮ, ᱦᱮᱸ, ᱟᱪᱪᱷᱟ, ᱯᱷᱳᱴᱳ᱾ ᱴᱷᱤᱠ ᱜᱮᱭᱟ, ᱠᱟᱹᱯᱪᱤ ᱠᱚᱣᱟᱹᱧ ᱦᱚᱲ᱾ ᱠᱟᱹᱯᱪᱤ ᱠᱚᱣᱟᱹᱧ᱾ ᱦᱟᱸᱰᱮ ᱦᱚᱭ ᱨᱮ ᱚᱸᱰᱮ ᱤᱭᱟᱹ ᱞᱮᱵᱮᱫ ᱜᱩᱞ ᱞᱟ᱾ ᱫᱮᱵᱟ ᱥᱮ ᱯᱩᱛᱨᱟ ᱵᱟ᱾ ᱞᱮᱱᱟ ᱟᱹᱨᱩ ᱠᱚ ᱯᱷᱮᱨ ᱞᱮᱱ, ᱤᱭᱟᱹ ᱵᱚᱦᱚᱜ, ᱤᱭᱟᱹ ᱞᱚᱦᱚᱫ᱾ ᱤᱧ ᱫᱚ ᱵᱮᱜᱚᱨ ᱞᱚᱦᱚᱫ ᱛᱮᱜᱮ ᱞᱚᱦᱚᱫ ᱵᱟᱲᱟᱭᱟ᱾ ᱦᱮᱸ᱾ ᱚᱠᱚᱭᱟᱜ ᱜᱟᱢᱪᱷᱟ ᱠᱟᱱᱟ ᱱᱤᱭᱟᱹ? ᱛᱩᱭᱞᱩᱣᱟᱜ ᱜᱟᱢᱪᱷᱟ ᱠᱟᱱ ᱛᱟᱢᱟ? ᱟᱢᱟᱜ? ᱤᱧ ᱟᱹᱜᱩ ᱟᱠᱟᱫ᱾ ᱛᱚ, ᱟᱢᱟᱜ ᱠᱟᱱᱟ? ᱥᱟᱹᱨᱤᱭᱟ ᱥᱮ ᱴᱷᱚᱠ? ᱦᱮᱸᱭᱟ᱾ ᱵᱟᱠᱷᱟᱡ ᱦᱚᱲᱟᱜ ᱢᱮᱱᱟ ᱤᱧᱟᱹᱜ ᱠᱟᱱᱟ, ᱵᱟᱠᱷᱟᱡ ᱫᱚ ᱠᱟᱱᱟ᱾ ᱜᱤᱰᱤ ᱠᱟᱱᱛᱮ ᱡᱟ ᱵᱷᱩᱜᱟᱹᱜ ᱧᱮᱞ ᱵᱟᱢ ᱵᱩᱡᱷᱟᱹᱜ ᱠᱟᱱᱟ ᱵᱷᱤᱰᱤᱭᱳ ᱨᱮ ᱧᱮᱞ᱾ ᱢᱟ ᱫᱮᱵᱟ, ᱪᱤᱠᱟᱹᱭᱟ ᱠᱩᱰᱤᱢ ᱫᱚᱦᱚ ᱠᱟᱫᱟ? ᱞᱟᱹᱴᱩ ᱠᱩᱰᱤ, ᱞᱟᱹᱴᱩ ᱠᱩᱰᱤ ᱠᱚ ᱵᱷᱤᱲᱟᱹᱣ ᱤᱫᱤ ᱫᱚ᱾ ᱚᱱᱟ ᱫᱚ ᱫᱟᱞ ᱪᱟᱵᱟ ᱞᱮᱱ ᱛᱟᱭᱚᱢ ᱛᱮ ᱞᱟᱹᱴᱩ ᱠᱩᱰᱤ ᱫᱚ᱾ ᱞᱟᱥᱴ ᱨᱮ ᱦᱟᱱᱟ ᱱᱤᱭᱟᱹᱴᱟᱜ ᱠᱚ ᱫᱟᱞ ᱪᱟᱵᱟ ᱛᱮ ᱦᱟᱱᱟ ᱥᱟᱵ ᱥᱟᱢᱴᱟᱣ ᱠᱮᱫ ᱜᱮ᱾ ᱪᱩᱲᱮ ᱦᱟᱹᱴᱤᱭᱟᱹ᱾ ᱡᱮ ᱪᱟᱞᱟᱜᱼᱟ᱾ ᱵᱷᱚᱡᱽ ᱡᱚᱢᱤᱧ ᱤᱫᱤ ᱢᱮᱭᱟ ᱟᱨ᱾ ᱦᱮᱸ ᱭᱟ, ᱛᱤᱨᱯᱩᱨ᱾ ᱵᱷᱟᱸᱰᱟᱱ ᱵᱷᱚᱡᱽ᱾ ᱵᱷᱟᱸᱰᱟᱱ ᱵᱷᱚᱡᱽ᱾ ᱥᱮ ᱵᱟᱯᱞᱟ ᱵᱷᱚᱡᱽ, ᱵᱟᱠᱷᱟᱡ ᱫᱚᱝ ᱥᱮᱨᱮᱧ ᱪᱟᱞᱟᱜᱼᱟ᱾ ᱢᱟ ᱫᱮᱵᱟ, ᱩᱥᱟᱹᱨᱟ, ᱩᱥᱟᱹᱨᱟ᱾ ᱦᱮᱸ, ᱞᱟᱸᱜᱟᱭ ᱫᱟᱢ ᱭᱟ? ᱟᱨᱮ ᱫᱮᱵᱟ᱾ ᱫᱮᱵᱟ ᱨᱮ ᱫᱮᱵᱟ, ᱠᱷᱟᱞᱮ᱾ ᱛᱮᱦᱮᱧ ᱞᱮᱠᱟᱱ ᱵᱷᱤᱰᱤᱭᱳ ᱫᱚ ᱱᱚᱝᱠᱟ ᱜᱮ᱾ ᱟᱨᱦᱚᱸ ᱵᱞᱚᱜ ᱵᱷᱤᱰᱤᱭᱳ ᱨᱮᱵᱚᱱ ᱧᱟᱯᱟᱢᱟ, ᱮᱴᱟᱜ ᱵᱞᱚᱜ ᱵᱷᱤᱰᱤᱭᱳ ᱨᱮ᱾ ᱟᱨ ᱡᱚᱛᱚ ᱦᱚᱲ ᱜᱮ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ᱾ ᱵᱟᱭ᱾